ᱡᱟᱦᱟᱸᱭ ᱠᱚᱲᱟ ᱥᱟᱶ ᱫᱩᱞᱟᱹᱲ ᱫᱚ ᱵᱟᱹᱲᱤᱡ ᱫᱚ ᱵᱟᱝ ᱠᱟᱱᱟ, ᱢᱮᱱᱠᱷᱟᱱ ᱱᱚᱜᱼᱚᱭ ᱱᱚᱝᱠᱟ ᱱᱤᱡᱮᱨᱤᱡ ᱡᱟᱶᱟᱭ ᱟᱛᱟᱨ ᱜᱚᱡ ᱠᱟᱛᱮ ᱟᱢ ᱮᱴᱟᱜ ᱠᱚᱲᱟ ᱥᱟᱶ ᱮᱢ ᱫᱟᱹᱲᱟ, ᱱᱚᱜᱼᱚᱭ ᱱᱚᱣᱟ ᱫᱚ ᱵᱟᱝ ᱴᱷᱤᱠᱟ᱾ ᱟᱢ ᱡᱩᱫᱤ ᱟᱢᱨᱮᱱ ᱵᱟᱵᱟ ᱦᱚᱲ ᱴᱷᱮᱱ ᱵᱟᱢ ᱛᱟᱦᱮᱱᱟ, ᱵᱟᱢ ᱠᱩᱥᱤᱭᱟᱭᱟ, ᱵᱟᱯᱞᱟ ᱟᱠᱟᱫ ᱢᱮᱭᱟ ᱡᱟᱦᱟᱸᱭ, ᱟᱢ ᱩᱱᱤ ᱴᱷᱮᱱ ᱵᱟᱝ ᱛᱟᱦᱮᱱᱮᱢ ᱢᱮᱱᱫᱟ, ᱛᱚ ᱜᱚᱡ ᱫᱚ ᱪᱮᱫᱟᱜ ᱮᱢ ᱜᱚᱡᱮ ᱠᱟᱱᱟ? ᱟᱢ ᱠᱷᱟᱹᱞᱤ ᱠᱷᱟᱹᱞᱤ ᱛᱮᱫᱚ ᱫᱟᱹᱲ ᱡᱚᱝᱟᱜ ᱢᱮ, ᱵᱟᱝᱠᱷᱟᱡ ᱥᱤᱫᱷᱟᱹ ᱥᱤᱫᱷᱤ ᱢᱮᱛᱟᱭ ᱢᱮ ᱢᱮᱱᱛᱮ, "ᱤᱧ ᱫᱚ ᱟᱢ ᱴᱷᱮᱱ ᱵᱟᱹᱧ ᱛᱟᱦᱮᱱᱟ, ᱟᱢ ᱵᱟᱹᱧ ᱠᱩᱥᱤᱭᱟᱢᱟ, ᱤᱧ ᱫᱚ ᱮᱴᱟᱜ ᱨᱤᱧ ᱧᱟᱢ ᱟᱠᱟᱫ ᱠᱚᱣᱟ ᱥᱮ ᱮᱴᱟᱜ ᱨᱤᱧ ᱪᱟᱞᱟᱜ ᱠᱟᱱᱟ᱾" ᱢᱮᱱᱠᱷᱟᱡ ᱜᱚᱡ ᱫᱚ ᱪᱮᱫᱟᱜ? ᱱᱚᱣᱟ ᱫᱚ ᱴᱷᱤᱠ ᱪᱤᱡᱽ ᱵᱟᱝ ᱦᱩᱭᱩᱜ ᱠᱟᱱᱟ᱾ ᱱᱚᱝᱠᱟ ᱟᱢ ᱢᱤᱫᱴᱮᱱ ᱟᱢᱨᱮᱱ ᱱᱤᱡᱮᱨ ᱵᱟᱵᱟ ᱦᱚᱲᱮᱢ ᱜᱚᱡᱮᱭᱟ, ᱛᱚᱵᱮ ᱠᱷᱟᱱ ᱟᱢ ᱡᱟᱦᱟᱸᱭ ᱥᱟᱶᱛᱮᱢ ᱫᱩᱞᱟᱹᱲ ᱠᱟᱫᱟ ᱥᱮ, ᱩᱱᱤ ᱦᱚᱸ ᱵᱟᱭ ᱫᱚᱦᱚ ᱢᱮᱭᱟ᱾ ᱩᱱᱤ ᱦᱚᱸᱭ ᱥᱚᱪᱟᱣᱟ, ᱡᱟᱵ ᱟᱡ ᱵᱟᱯᱞᱟ ᱠᱟᱫᱮ ᱛᱟᱦᱮᱱᱟ, ᱩᱱᱤ ᱵᱟᱵᱟ ᱦᱚᱲᱮ ᱜᱚᱡ ᱫᱟᱲᱮᱭᱟᱭ ᱠᱟᱱᱟ, ᱟᱨ ᱤᱧ ᱢᱟ ᱱᱩᱭ ᱥᱟᱶᱛᱤᱧ ᱫᱩᱞᱟᱹᱲ ᱠᱟᱜ, ᱤᱧᱟᱹᱝ ᱫᱚ ᱪᱮᱫ ᱵᱷᱚᱨᱚᱥᱟ ᱢᱮᱱᱟᱜᱼᱟ? ᱛᱚ ᱚᱱᱟᱛᱮ ᱤᱧᱤᱧ ᱢᱮᱱᱟ, ᱜᱚᱡ ᱫᱚ ᱟᱞᱚᱯᱮ ᱜᱚᱡ ᱠᱚ ᱛᱟᱵᱚᱱᱟ᱾ ᱪᱮᱫᱟᱜ ᱡᱮ ᱱᱚᱣᱟ ᱡᱤᱱᱫᱜᱤ ᱨᱮᱱᱟᱝ ᱠᱤᱢᱚᱛ ᱛᱤᱱᱟᱹᱜ ᱢᱮᱱᱟᱜᱼᱟ ᱥᱮ, ᱤᱱᱟᱹᱜ ᱫᱚ ᱟᱵᱚ ᱜᱚᱴᱟ ᱥᱟᱞ ᱵᱚᱪᱷᱚᱨ ᱥᱮ ᱯᱤᱲᱦᱤ ᱵᱟᱭ ᱯᱤᱲᱦᱤ ᱵᱚᱱ ᱠᱟᱹᱢᱤ ᱨᱮᱦᱚᱸ, ᱚᱱᱟ ᱨᱮᱱᱟᱝ ᱠᱤᱢᱚᱛ ᱫᱚ ᱵᱟᱵᱚᱱ ᱪᱩᱠᱟᱹᱣ ᱫᱟᱲᱮᱭᱟᱜᱼᱟ᱾ ᱚᱱᱟᱛᱮ ᱱᱚᱝᱠᱟᱱᱟᱜ ᱵᱟᱹᱲᱤᱡ ᱫᱚ ᱟᱞᱚᱯᱮ ᱠᱟᱹᱢᱤ ᱛᱟᱵᱚᱱᱟ᱾ ᱪᱟᱦᱮ ᱠᱚᱲᱟ ᱯᱮ ᱛᱟᱦᱮᱱ, ᱪᱟᱦᱮ ᱠᱩᱲᱤ ᱯᱮ ᱛᱟᱦᱮᱱ, ᱱᱚᱣᱟ ᱫᱚ ᱟᱵᱚᱣᱟᱜ ᱥᱚᱢᱟᱡᱽ ᱨᱮᱦᱚᱸ ᱱᱚᱣᱟ ᱨᱮᱱᱟᱜ ᱟᱥᱟᱨ ᱯᱟᱲᱟᱣ ᱫᱟᱲᱮᱭᱟᱜᱼᱟ᱾ ᱡᱚᱦᱟᱨ ᱜᱮ ᱟᱯᱮ ᱡᱚᱛᱚ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱤᱧ ᱟᱨ ᱢᱤᱫᱴᱮᱱ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ, ᱢᱤᱫᱴᱟᱝ ᱵᱟᱹᱦᱩ ᱠᱩᱲᱤ ᱱᱤᱡᱮᱨ ᱡᱟᱶᱟᱭ ᱜᱮᱭᱮ ᱡᱮᱨᱮᱫ ᱜᱚᱡ ᱠᱮᱫᱮᱭᱟ᱾ ᱟᱹᱠᱷᱤᱨ ᱚᱠᱟ ᱞᱮᱠᱟᱱ ᱵᱟᱹᱦᱩ ᱠᱩᱲᱤ, ᱛᱤᱱᱟᱹᱜ ᱱᱤᱨᱢᱟᱭᱟ ᱵᱟᱹᱦᱩ ᱠᱩᱲᱤ, ᱡᱟᱦᱟᱸ ᱫᱚ ᱩᱱᱠᱤᱱᱟᱜ ᱡᱩᱨᱤᱯᱟᱹᱨᱤ ᱥᱟᱹᱜᱟᱹᱭ ᱛᱟᱦᱮᱸ ᱠᱟᱱᱟ᱾ ᱫᱤᱥᱚᱢ ᱦᱚᱲ ᱛᱟᱞᱟᱨᱮ ᱵᱟᱯᱞᱟ ᱦᱩᱭ ᱠᱟᱱ ᱛᱟᱦᱮᱸ ᱛᱟᱹᱠᱤᱱᱟ᱾ ᱟᱨ ᱚᱱᱟ ᱠᱚ ᱥᱟᱱᱟᱢ ᱦᱤᱲᱤᱧ ᱠᱟᱛᱮ ᱟᱡᱤᱡ ᱵᱟᱵᱟ ᱦᱚᱲᱮ ᱡᱮᱨᱮᱫ ᱜᱚᱡ ᱠᱮᱫᱮᱭᱟ᱾ ᱛᱚ ᱪᱮᱫᱟᱜ ᱮ ᱡᱮᱨᱮᱫ ᱜᱚᱡ ᱠᱮᱫᱮᱭᱟ? ᱪᱮᱫ ᱞᱟᱹᱜᱤᱫ ᱮ ᱡᱮᱨᱮᱫ ᱜᱚᱡ ᱠᱮᱫᱮᱭᱟ? ᱛᱚ ᱱᱚᱣᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ᱾ ᱟᱨ ᱡᱩᱫᱤ ᱱᱚᱣᱟ ᱵᱷᱤᱰᱤᱭᱳ ᱨᱮ ᱡᱟᱦᱟᱸ ᱞᱮᱠᱟ ᱤᱧ ᱵᱟᱹᱲᱤᱡ ᱤᱧ ᱢᱮᱱ ᱛᱟᱹᱱᱤᱡ ᱠᱷᱟᱡ ᱫᱚ ᱫᱟᱭᱟ ᱠᱟᱛᱮ ᱯᱮ ᱤᱠᱟᱹ ᱠᱟᱹᱧᱟ᱾ ᱛᱚ ᱫᱮᱞᱟ ᱱᱤᱛᱚᱜ ᱵᱷᱤᱰᱤᱭᱳ ᱵᱚᱱ ᱮᱦᱚᱵᱟ᱾ ᱥᱩᱨᱩ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱛᱚ ᱱᱚᱣᱟ ᱜᱷᱚᱴᱱᱟ ᱫᱚ ᱩᱲᱤᱥᱥᱟ ᱨᱮᱱᱟᱜ ᱠᱟᱱᱟ᱾ ᱟᱨ ᱱᱩᱠᱤᱱᱟᱜ ᱵᱟᱯᱞᱟ ᱫᱚ ᱦᱩᱭ ᱠᱟᱱ ᱛᱟᱦᱮᱸᱫ 2013 ᱨᱮ᱾ ᱵᱟᱯᱞᱟ ᱠᱟᱛᱮ ᱱᱚᱜᱼᱚᱭ ᱱᱤᱱᱟᱹᱜ ᱫᱤᱱ ᱠᱤᱱ ᱛᱟᱦᱮᱸ ᱠᱟᱱ ᱛᱟᱦᱮᱱᱟ, ᱢᱮᱱᱠᱷᱟᱱ ᱱᱩᱠᱤᱱ ᱫᱚ ᱟᱛᱳ ᱫᱤᱥᱚᱢ ᱨᱮᱫᱚ ᱵᱟᱹᱠᱤᱱ ᱛᱟᱦᱮᱱ ᱠᱟᱱ ᱛᱟᱦᱮᱸᱜᱼᱟ᱾ ᱪᱮᱫᱟᱜ ᱥᱮ ᱩᱱᱤ ᱵᱟᱵᱟ ᱦᱚᱲᱟᱜ ᱫᱚ ᱠᱟᱹᱢᱤ ᱛᱟᱦᱮᱸᱫ ᱛᱟᱭᱟ, ᱚᱱᱟᱛᱮ ᱵᱟᱦᱨᱮ ᱫᱤᱥᱚᱢ ᱨᱮᱠᱤᱱ ᱛᱟᱦᱮᱱ ᱠᱟᱱ ᱛᱟᱦᱮᱱᱟ᱾ ᱟᱨ ᱤᱱᱟᱹᱜ ᱫᱤᱱ ᱠᱷᱚᱱ ᱩᱱᱠᱤᱱ ᱫᱚ ᱵᱟᱦᱨᱮ ᱨᱮᱜᱮ ᱠᱤᱱ ᱛᱟᱦᱮᱸ ᱞᱮᱱᱟ᱾ ᱮᱠᱷᱮᱱ ᱯᱚᱨᱚᱵᱽ ᱛᱮᱣᱦᱟᱨ ᱨᱮ ᱚᱲᱟᱜ ᱠᱤᱱ ᱦᱤᱡᱩᱜᱼᱟ, ᱵᱟᱝᱠᱷᱟᱱ ᱡᱟᱦᱟᱸ ᱞᱮᱠᱟ ᱠᱚ ᱠᱟᱢ ᱛᱟᱦᱮᱱ ᱛᱟᱠᱚᱣᱟ ᱩᱱ ᱨᱮᱠᱤᱱ ᱦᱤᱡᱩᱜᱼᱟ᱾ ᱟᱨ ᱟᱹᱣᱲᱤ ᱜᱷᱟᱹᱲᱤᱡ ᱫᱚ ᱢᱟᱱᱮ ᱚᱲᱟᱜ ᱫᱚ ᱵᱟᱹᱠᱤᱱ ᱦᱤᱡᱩᱜ ᱠᱟᱱ ᱛᱟᱦᱮᱱᱟ᱾ ᱪᱮᱫᱟᱜ ᱥᱮ ᱠᱟᱹᱢᱤᱭᱟᱱ ᱦᱚᱲ ᱫᱚ ᱵᱟᱦᱨᱮ ᱠᱷᱚᱱ ᱦᱚᱸ ᱤᱱᱟᱹᱜ ᱡᱚᱞᱫᱤ ᱵᱟᱭ ᱦᱮᱡ ᱜᱚᱫ ᱫᱟᱲᱮᱭᱟᱜᱼᱟ᱾ ᱛᱚ ᱚᱱᱠᱟ ᱞᱮᱠᱟᱨᱮ ᱩᱱᱠᱤᱱ ᱫᱚ ᱵᱟᱹᱠᱤᱱ ᱦᱤᱡᱩᱜ ᱠᱟᱱ ᱛᱟᱦᱮᱱᱟ᱾ ᱟᱨ ᱩᱱᱤ ᱟᱡᱨᱮᱱ ᱵᱟᱵᱟ ᱦᱚᱲ ᱢᱟ ᱠᱟᱹᱢᱤ ᱛᱟᱦᱮᱸᱫ ᱛᱟᱭᱟ, ᱛᱚ ᱩᱱᱤ ᱛᱚ ᱨᱩᱢ ᱠᱚᱨᱮ ᱵᱟᱭ ᱛᱟᱦᱮᱱ ᱠᱟᱱ ᱛᱟᱦᱮᱱᱟ᱾ ᱰᱤᱭᱩᱴᱤ ᱣᱟᱞᱟ ᱦᱚᱲ ᱫᱚ ᱰᱤᱭᱩᱴᱤ ᱨᱮᱜᱮ ᱛᱚᱭ ᱛᱟᱦᱮᱱᱟ᱾ ᱛᱚ ᱚᱱᱟ ᱵᱤᱪ ᱨᱮᱜᱮ ᱱᱩᱭ ᱟᱡ ᱵᱟᱹᱦᱩ ᱠᱩᱲᱤ ᱫᱚ ᱮᱴᱟᱜ ᱠᱚᱲᱟ ᱥᱟᱶᱛᱮ ᱫᱩᱞᱟᱹᱲ ᱥᱟᱹᱜᱟᱹᱭ ᱨᱮ ᱛᱚᱞ ᱮᱱᱟ᱾ ᱟᱨ ᱫᱩᱞᱟᱹᱲ ᱥᱟᱹᱜᱟᱹᱭ ᱨᱮ ᱛᱚᱞ ᱮᱱ ᱠᱷᱟᱱᱮ, ᱢᱮᱱᱟᱝ ᱚᱱᱟ ᱫᱩᱞᱟᱹᱲ ᱥᱟᱹᱜᱟᱹᱭ ᱵᱟᱹᱲᱛᱤᱭᱮᱱ ᱛᱟᱭᱟ᱾ ᱛᱟᱵ ᱠᱷᱟᱱ ᱪᱮᱫ ᱮ ᱪᱤᱠᱟ ᱠᱮᱫᱟ? ᱟᱡ ᱨᱮᱱ ᱵᱟᱵᱟ ᱦᱚᱲ ᱩᱱᱤ ᱮᱴᱟᱜ ᱫᱩᱞᱟᱹᱲ ᱠᱷᱟᱹᱛᱤᱨ ᱛᱮ ᱫᱩᱞᱟᱹᱲ ᱠᱟᱭ, ᱩᱱᱤ ᱠᱷᱟᱹᱛᱤᱨ ᱛᱮ ᱟᱡ ᱨᱮᱱ ᱱᱤᱡᱮᱨ ᱵᱟᱵᱟ ᱦᱚᱲᱮ ᱡᱮᱨᱮᱫ ᱜᱚᱡ ᱠᱮᱫᱮᱭᱟ, ᱡᱟᱦᱟᱸ ᱫᱚ ᱟᱛᱳ ᱫᱤᱥᱚᱢ ᱨᱮᱱ ᱦᱚᱲ ᱥᱟᱢᱟᱝ ᱨᱮ ᱵᱟᱯᱞᱟ ᱦᱩᱭ ᱠᱟᱱ ᱛᱟᱹᱠᱤᱱᱟ᱾ ᱟᱨ ᱚᱱᱟ ᱫᱚ ᱢᱤᱫ ᱪᱷᱟᱱ ᱨᱮ ᱦᱤᱲᱤᱧ ᱠᱟᱛᱮ ᱩᱱᱤ ᱚᱱᱟ ᱵᱟᱯᱞᱟ ᱨᱮᱱᱟᱝ ᱠᱟᱛᱷᱟ ᱦᱤᱲᱤᱧ ᱠᱟᱛᱮ ᱩᱱᱤ ᱫᱚ ᱱᱚᱝᱠᱟᱱᱟᱜ ᱠᱟᱹᱢᱤᱭᱮ ᱠᱟᱹᱢᱤ ᱠᱮᱫᱟ, ᱡᱟᱦᱟᱸᱴᱟᱜ ᱩᱱᱤ ᱟᱡᱨᱮᱱ ᱵᱟᱵᱟ ᱦᱚᱲ ᱦᱚᱸ ᱵᱟᱭ ᱥᱚᱪᱟᱣ ᱫᱟᱲᱮ ᱟᱠᱟᱫ ᱛᱟᱦᱮᱸᱜᱼᱟ ᱢᱮᱱᱛᱮ ᱤᱧᱨᱮᱱ ᱜᱚᱜᱚ ᱦᱚᱲ ᱱᱚᱝᱠᱟᱱᱟᱜ ᱠᱟᱹᱢᱤ ᱦᱚᱸᱭ ᱫᱟᱲᱮᱭᱟᱜᱼᱟ᱾ ᱛᱚ ᱟᱵᱚ ᱵᱚᱱ ᱵᱩᱡᱷᱟᱹᱣ ᱫᱟᱲᱮᱭᱟᱜᱼᱟ, ᱱᱚᱣᱟ ᱫᱤᱥᱚᱢ ᱨᱮ ᱱᱚᱝᱠᱟᱱ ᱱᱚᱝᱠᱟᱱ ᱠᱩᱲᱤ ᱦᱚᱸ ᱢᱮᱱᱟᱜ ᱠᱚᱛᱟ ᱵᱚᱱᱟ, ᱡᱟᱦᱟᱸ ᱫᱚ ᱟᱠᱚ ᱟᱠᱚᱨᱮ ᱟᱹᱰᱤ ᱥᱮᱭᱟᱱᱟ, ᱟᱹᱰᱤ ᱵᱩᱫᱽᱫᱷᱤᱢᱟᱱ, ᱟᱨ ᱥᱮ ᱟᱹᱰᱤ ᱦᱩᱸᱥᱤᱭᱟᱹᱨ ᱚᱱᱠᱟ ᱦᱮᱱᱟᱜ ᱠᱚᱣᱟ, ᱟᱨ ᱥᱟᱦᱚᱥ ᱫᱤᱞ ᱣᱟᱞᱟ᱾ ᱡᱟᱦᱟᱸᱴᱟᱜ ᱵᱟᱹᱲᱤᱡ ᱞᱟᱹᱜᱤᱫ ᱛᱮ ᱦᱚᱲ ᱥᱚᱪᱟᱣ ᱦᱩᱭᱩᱜ ᱠᱟᱱ ᱛᱟᱠᱚᱣᱟ, ᱟᱨ ᱱᱚᱜᱼᱚᱭ ᱱᱚᱝᱠᱟᱱ ᱵᱟᱹᱦᱩ ᱠᱩᱲᱤ ᱫᱚ ᱱᱚᱝᱠᱟᱱᱟᱜ ᱫᱚ ᱵᱟᱠᱚ ᱥᱚᱪᱟᱣ ᱵᱟᱲᱟᱭᱟ, ᱥᱤᱫᱷᱟᱹ ᱛᱮ ᱚᱱᱟ ᱠᱟᱹᱢᱤ ᱨᱮᱜᱮ ᱠᱚ ᱯᱷᱮᱰ ᱩᱛᱟᱹᱨᱚᱜᱼᱟ᱾ ᱛᱚ ᱟᱯᱮ ᱯᱮ ᱵᱩᱡᱷᱟᱹᱣᱮᱫ ᱛᱟᱵᱚᱱ ᱜᱮᱭᱟ ᱢᱮᱱᱛᱮ ᱱᱚᱣᱟ ᱫᱤᱥᱚᱢ ᱨᱮᱫᱚ ᱡᱚᱛᱚ ᱠᱩᱲᱤ ᱫᱚ ᱢᱤᱫ ᱞᱮᱠᱟ ᱫᱚ ᱵᱟᱹᱱᱩᱜ ᱠᱚᱣᱟ᱾ ᱠᱤᱪᱷᱩ ᱜᱟᱱ ᱜᱮ ᱚᱱᱠᱟ ᱵᱚᱱ ᱧᱟᱢ ᱠᱚᱣᱟ, ᱡᱟᱦᱟᱸ ᱫᱚ ᱱᱟᱥᱮ ᱦᱚᱸ ᱫᱟᱭᱟ ᱟᱨ ᱫᱩᱞᱟᱹᱲ ᱫᱚ ᱵᱟᱝ ᱛᱟᱦᱮᱱ ᱛᱟᱠᱚᱣᱟ᱾ ᱟᱫᱚ ᱟᱯᱮ ᱯᱮ ᱵᱩᱡᱷᱟᱹᱣ ᱫᱟᱲᱮ ᱛᱟᱵᱚᱱ ᱠᱟᱱᱟ ᱱᱚᱰᱮ, ᱱᱩᱭ ᱵᱟᱹᱦᱩ ᱠᱩᱲᱤ ᱡᱚᱠᱷᱚᱱ ᱟᱡ ᱨᱮᱱ ᱵᱟᱵᱟ ᱦᱚᱲ, ᱡᱟᱦᱟᱸ ᱫᱚ ᱵᱟᱯᱞᱟ ᱥᱟᱹᱜᱟᱹᱭ ᱛᱟᱦᱮᱸ ᱛᱟᱹᱠᱤᱱᱟ, ᱡᱩᱨᱤ ᱯᱟᱹᱨᱤ ᱥᱟᱹᱜᱟᱹᱭ ᱛᱟᱦᱮᱸ ᱛᱟᱹᱠᱤᱱᱟ, ᱚᱱᱟ ᱛᱚᱯᱟᱜ ᱠᱟᱛᱮ ᱩᱱᱤ ᱢᱤᱫᱴᱟᱝ ᱫᱩᱞᱟᱹᱲ ᱠᱷᱟᱹᱛᱤᱨ ᱛᱮ ᱟᱡ ᱵᱟᱵᱟ ᱦᱚᱲᱮ ᱜᱚᱡ ᱫᱟᱲᱮᱭᱟᱫᱮᱭᱟ᱾ ᱛᱚ ᱡᱩᱫᱤ ᱩᱱᱤ ᱫᱩᱞᱟᱹᱲ ᱟᱠᱟᱫ ᱡᱟᱦᱟᱸᱭ ᱠᱚᱲᱟ ᱥᱟᱶᱛᱮ ᱚᱸᱰᱮ ᱪᱟᱞᱟᱜᱼᱟᱭ ᱥᱮ ᱪᱟᱞᱟᱣ ᱮᱱᱟᱭ, ᱟᱨ ᱩᱱᱤ ᱴᱷᱮᱱ ᱠᱷᱚᱱ ᱦᱚᱸ ᱟᱨᱦᱚᱸ ᱮᱴᱟᱜ ᱠᱚᱲᱟ ᱴᱷᱮᱱᱮ ᱫᱩᱞᱟᱹᱲ ᱠᱷᱟᱡ, ᱩᱱᱤ ᱦᱚᱸᱭ ᱟᱛᱟᱨ ᱜᱚᱫᱮᱭᱟ᱾ ᱛᱚ ᱢᱟᱱᱮ ᱩᱱᱤ ᱫᱚ ᱪᱮᱫᱟᱜ ᱡᱮ ᱥᱟᱦᱚᱥ ᱦᱩᱭᱮᱱ ᱛᱟᱭᱟ ᱛᱚ, ᱦᱚᱲ ᱜᱚᱡ ᱨᱮᱱᱟᱜ ᱢᱤᱫᱴᱮᱡ ᱫᱟᱲᱮ᱾ ᱛᱚ ᱚᱱᱟᱛᱮ ᱩᱱᱤ ᱫᱚ ᱢᱤᱫ ᱴᱷᱮᱱᱮ ᱠᱟᱹᱢᱤ ᱠᱮᱫ ᱠᱷᱟᱡ ᱚᱸᱰᱮ ᱦᱚᱸᱭ ᱠᱟᱹᱢᱤ ᱫᱟᱲᱮᱭᱟᱜᱼᱟ᱾ ᱠᱳᱭ ᱱᱤᱥᱪᱤᱛ ᱵᱟᱹᱱᱩᱜᱼᱟ ᱡᱮ ᱚᱸᱰᱮ ᱫᱚ ᱩᱱᱤ ᱟᱹᱰᱤ ᱤᱱᱥᱟᱱᱤᱭᱚᱛ ᱛᱮ ᱟᱭᱟᱜ ᱠᱟᱹᱢᱤ ᱯᱩᱨᱟᱹᱣ ᱛᱤᱥ ᱨᱮᱜᱮ ᱵᱟᱝ ᱦᱩᱭᱩᱜᱼᱟ᱾ ᱱᱚᱣᱟ ᱫᱚ ᱢᱤᱫᱴᱮᱱ ᱞᱟᱞᱪᱤ᱾ ᱛᱚ ᱱᱚᱣᱟ ᱞᱟᱞᱪᱤ ᱫᱚ ᱛᱟᱦᱮᱱ ᱛᱟᱭ ᱜᱮᱭᱟ᱾ ᱛᱚ ᱚᱱᱟᱛᱮ ᱛᱤᱦᱤᱧ ᱚᱸᱰᱮ ᱵᱟᱹᱲᱤᱡ ᱮ ᱠᱟᱹᱢᱤ ᱠᱮᱫ ᱠᱷᱟᱱ ᱦᱟᱸᱰᱮ ᱦᱚᱸ ᱵᱟᱹᱲᱤᱡ ᱮ ᱠᱟᱹᱢᱤ᱾ ᱟᱨ ᱱᱚᱝᱠᱟ ᱱᱚᱝᱠᱟ ᱛᱮᱜᱮ ᱛᱤᱱᱟᱹᱜ ᱴᱷᱮᱱᱮ ᱵᱟᱹᱲᱤᱡ ᱮ ᱠᱟᱹᱢᱤᱭᱟ, ᱚᱱᱟ ᱫᱚ ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱱᱚᱝᱠᱟᱱ ᱵᱟᱹᱦᱩ ᱠᱩᱲᱤ ᱜᱮᱠᱚ ᱞᱟᱹᱭ ᱫᱟᱲᱮᱭᱟᱜᱼᱟ, ᱡᱟᱦᱟᱸᱭᱴᱟᱜ ᱱᱚᱝᱠᱟᱱᱟᱜ ᱠᱟᱹᱢᱤ ᱠᱚ ᱫᱟᱲᱮᱭᱟᱜ ᱠᱟᱱᱟ, ᱡᱟᱦᱟᱸ ᱫᱚ ᱟᱠᱚᱨᱮᱱ ᱱᱤᱡᱮᱨ ᱵᱟᱵᱟ ᱦᱚᱲ ᱠᱚ ᱜᱚᱡ ᱫᱟᱲᱮᱭᱟᱠᱚ ᱠᱟᱱᱟ᱾ ᱛᱚ ᱚᱱᱟᱛᱮ ᱠᱚᱲᱟ ᱠᱚ ᱥᱟᱵᱫᱷᱟᱱ ᱛᱟᱦᱮᱱ ᱯᱮ᱾ ᱡᱟᱦᱟᱸᱭ ᱠᱚᱲᱟ ᱥᱟᱶ ᱫᱩᱞᱟᱹᱲ ᱫᱚ ᱵᱟᱹᱲᱤᱡ ᱫᱚ ᱵᱟᱝ ᱠᱟᱱᱟ, ᱢᱮᱱᱠᱷᱟᱱ ᱱᱚᱜᱼᱚᱭ ᱱᱚᱝᱠᱟ ᱱᱤᱡᱮᱨᱤᱡ ᱡᱟᱶᱟᱭ ᱟᱛᱟᱨ ᱜᱚᱡ ᱠᱟᱛᱮ ᱟᱢ ᱮᱴᱟᱜ ᱠᱚᱲᱟ ᱥᱟᱶ ᱮᱢ ᱫᱟᱹᱲᱟ, ᱱᱚᱜᱼᱚᱭ ᱱᱚᱣᱟ ᱫᱚ ᱵᱟᱝ ᱴᱷᱤᱠᱟ᱾ ᱟᱢ ᱡᱩᱫᱤ ᱟᱢᱨᱮᱱ ᱵᱟᱵᱟ ᱦᱚᱲ ᱴᱷᱮᱱ ᱵᱟᱢ ᱛᱟᱦᱮᱱᱟ, ᱵᱟᱢ ᱠᱩᱥᱤᱭᱟᱭᱟ, ᱵᱟᱯᱞᱟ ᱟᱠᱟᱫ ᱢᱮᱭᱟ ᱡᱟᱦᱟᱸᱭ, ᱟᱢ ᱩᱱᱤ ᱴᱷᱮᱱ ᱵᱟᱝ ᱛᱟᱦᱮᱱᱮᱢ ᱢᱮᱱᱫᱟ, ᱛᱚ ᱜᱚᱡ ᱫᱚ ᱪᱮᱫᱟᱜ ᱮᱢ ᱜᱚᱡᱮ ᱠᱟᱱᱟ? ᱟᱢ ᱠᱷᱟᱹᱞᱤ ᱠᱷᱟᱹᱞᱤ ᱛᱮᱫᱚ ᱫᱟᱹᱲ ᱡᱚᱝᱟᱜ ᱢᱮ, ᱵᱟᱝᱠᱷᱟᱡ ᱥᱤᱫᱷᱟᱹ ᱥᱤᱫᱷᱤ ᱢᱮᱛᱟᱭ ᱢᱮ ᱢᱮᱱᱛᱮ, "ᱤᱧ ᱫᱚ ᱟᱢ ᱴᱷᱮᱱ ᱵᱟᱹᱧ ᱛᱟᱦᱮᱱᱟ, ᱟᱢ ᱵᱟᱹᱧ ᱠᱩᱥᱤᱭᱟᱢᱟ, ᱤᱧ ᱫᱚ ᱮᱴᱟᱜ ᱨᱤᱧ ᱧᱟᱢ ᱟᱠᱟᱫ ᱠᱚᱣᱟ ᱥᱮ ᱮᱴᱟᱜ ᱨᱤᱧ ᱪᱟᱞᱟᱜ ᱠᱟᱱᱟ᱾" ᱢᱮᱱᱠᱷᱟᱡ ᱜᱚᱡ ᱫᱚ ᱪᱮᱫᱟᱜ? ᱱᱚᱣᱟ ᱫᱚ ᱴᱷᱤᱠ ᱪᱤᱡᱽ ᱵᱟᱝ ᱦᱩᱭᱩᱜ ᱠᱟᱱᱟ᱾ ᱱᱚᱝᱠᱟ ᱟᱢ ᱢᱤᱫᱴᱮᱱ ᱟᱢᱨᱮᱱ ᱱᱤᱡᱮᱨ ᱵᱟᱵᱟ ᱦᱚᱲᱮᱢ ᱜᱚᱡᱮᱭᱟ, ᱛᱚᱵᱮ ᱠᱷᱟᱱ ᱟᱢ ᱡᱟᱦᱟᱸᱭ ᱥᱟᱶᱛᱮᱢ ᱫᱩᱞᱟᱹᱲ ᱟᱠᱟᱫᱟ ᱥᱮ, ᱩᱱᱤ ᱦᱚᱸ ᱵᱟᱭ ᱫᱚᱦᱚ ᱢᱮᱭᱟ᱾ ᱩᱱᱤ ᱦᱚᱸᱭ ᱥᱚᱪᱟᱣᱟ, ᱡᱮ ᱟᱡ ᱵᱟᱯᱞᱟ ᱠᱟᱫᱮ ᱛᱟᱦᱮᱱᱟ, ᱩᱱᱤ ᱵᱟᱵᱟ ᱦᱚᱲᱮ ᱜᱚᱡ ᱫᱟᱲᱮᱭᱟᱭ ᱠᱟᱱᱟ, ᱟᱨ ᱤᱧ ᱢᱟ ᱱᱩᱭ ᱥᱟᱶᱛᱤᱧ ᱫᱩᱞᱟᱹᱲ ᱟᱠᱟᱫ, ᱤᱧᱟᱹᱝ ᱫᱚ ᱪᱮᱫ ᱵᱷᱚᱨᱚᱥᱟ ᱢᱮᱱᱟᱜᱼᱟ? ᱛᱚ ᱚᱱᱟᱛᱮ ᱤᱧᱤᱧ ᱢᱮᱱᱟ, ᱜᱚᱡ ᱫᱚ ᱟᱞᱚᱯᱮ ᱜᱚᱡ ᱠᱚ ᱛᱟᱵᱚᱱᱟ᱾ ᱪᱮᱫᱟᱜ ᱡᱮ ᱱᱚᱣᱟ ᱡᱤᱱᱫᱜᱤ ᱨᱮᱱᱟᱝ ᱠᱤᱢᱚᱛ ᱛᱤᱱᱟᱹᱜ ᱢᱮᱱᱟᱜᱼᱟ ᱥᱮ, ᱤᱱᱟᱹᱜ ᱫᱚ ᱟᱵᱚ ᱜᱚᱴᱟ ᱥᱟᱞ ᱵᱚᱪᱷᱚᱨ ᱥᱮ ᱯᱤᱲᱦᱤ ᱵᱟᱭ ᱯᱤᱲᱦᱤ ᱵᱚᱱ ᱠᱟᱹᱢᱤ ᱨᱮᱦᱚᱸ, ᱚᱱᱟ ᱨᱮᱱᱟᱝ ᱠᱤᱢᱚᱛ ᱫᱚ ᱵᱟᱵᱚᱱ ᱪᱩᱠᱟᱹᱣ ᱫᱟᱲᱮᱭᱟᱜᱼᱟ᱾ ᱚᱱᱟᱛᱮ ᱱᱚᱝᱠᱟᱱᱟᱜ ᱵᱟᱹᱲᱤᱡ ᱫᱚ ᱟᱞᱚᱯᱮ ᱠᱟᱹᱢᱤ ᱛᱟᱵᱚᱱᱟ᱾ ᱪᱟᱦᱮ ᱠᱚᱲᱟ ᱯᱮ ᱛᱟᱦᱮᱱ, ᱪᱟᱦᱮ ᱠᱩᱲᱤ ᱯᱮ ᱛᱟᱦᱮᱱ, ᱱᱚᱣᱟ ᱫᱚ ᱟᱵᱚᱣᱟᱜ ᱥᱚᱢᱟᱡᱽ ᱨᱮᱦᱚᱸ ᱱᱚᱣᱟ ᱨᱮᱱᱟᱜ ᱟᱥᱟᱨ ᱯᱟᱲᱟᱣ ᱫᱟᱲᱮᱭᱟᱜᱼᱟ᱾ ᱛᱚ ᱟᱨ ᱱᱚᱣᱟ ᱵᱷᱤᱰᱤᱭᱳ ᱨᱮ ᱤᱧ ᱡᱟᱦᱟᱸ ᱞᱮᱠᱟ ᱜᱮ ᱦᱟᱸᱜ ᱤᱧ ᱨᱚᱲ ᱵᱟᱹᱲᱤᱡ ᱟᱠᱟᱫ ᱠᱷᱟᱡ, ᱨᱚᱲ ᱵᱟᱹᱲᱛᱤ ᱟᱠᱟᱫ ᱠᱷᱟᱡ, ᱫᱟᱭᱟ ᱠᱟᱛᱮ ᱤᱠᱟᱹ ᱠᱟᱹᱧ ᱯᱮ᱾ ᱟᱨ ᱡᱟᱦᱟᱸ ᱞᱮᱠᱟ ᱱᱚᱣᱟ ᱵᱷᱤᱰᱤᱭᱳ ᱨᱮ ᱜᱟᱹᱞᱛᱤ ᱦᱩᱭ ᱠᱟᱱᱟ, ᱛᱚ ᱚᱱᱟ ᱞᱟᱹᱜᱤᱫ ᱦᱚᱸ ᱤᱠᱟᱹᱧ ᱠᱷᱚᱡᱚᱜ ᱠᱟᱱᱟ᱾ ᱪᱮᱫᱟᱜ ᱥᱮ ᱱᱚᱣᱟ ᱫᱚ ᱢᱤᱫᱴᱮᱡ ᱡᱤᱣᱤ ᱡᱟᱦᱟᱸᱭᱟᱜ ᱪᱟᱞᱟᱜ ᱫᱚ ᱟᱹᱰᱤ ᱵᱚᱛᱚᱨ ᱠᱟᱛᱷᱟ ᱦᱩᱭᱩᱜ ᱠᱟᱱᱟ, ᱥᱮ ᱢᱤᱫᱴᱮᱱ ᱞᱟᱦᱟ ᱫᱤᱱ ᱨᱮᱱᱟᱝ ᱡᱤᱱᱫᱜᱤ ᱜᱮ ᱱᱚᱥᱴᱚ ᱩᱛᱟᱹᱨᱚᱜ ᱠᱟᱱᱟ᱾ ᱛᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤ ᱛᱟᱵᱚᱱᱟ, ᱛᱚᱵᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮᱭᱟ, ᱱᱚᱣᱟ ᱥᱟᱶᱛᱟ ᱜᱮᱭᱟᱱ ᱚᱯᱷᱤᱥᱤᱭᱟᱞ ᱪᱮᱱᱮᱞ ᱨᱮ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱱᱤᱛᱚᱜ ᱫᱚ ᱡᱚᱛᱚ ᱠᱚᱜᱮ ᱢᱩᱪᱟᱹᱫ ᱡᱚᱦᱟᱨ᱾